ᱢᱤᱫ, ᱵᱟᱨ, ᱯᱮ, ᱯᱩᱱ, ᱢᱚᱬᱮ, ᱛᱩᱨᱩᱭ᱾ ᱱᱤᱛᱚᱜ ᱫᱚ ᱛᱩᱨᱩᱭ ᱜᱚᱴᱟᱝ ᱫᱟᱨᱮ ᱦᱩᱭᱮᱱ ᱛᱤᱧᱟ ᱢᱩᱱᱜᱟᱹ ᱫᱟᱨᱮ᱾ ᱟᱫᱚ ᱢᱤᱫ ᱥᱮᱨᱢᱟ ᱵᱟᱠᱷᱨᱟ ᱩᱛᱩ ᱪᱤᱱᱛᱟᱹ ᱵᱟᱹᱱᱩᱜᱼᱟ᱾ ᱦᱩᱭᱱᱟ᱾ ᱵᱟᱥᱠᱮ ᱫᱟᱠᱟ ᱥᱟᱞᱟᱜ ᱢᱩᱱᱜᱟᱹ ᱟᱲᱟᱜ ᱡᱩᱫᱤᱧ ᱠᱚᱨᱦᱟ ᱦᱚᱪᱚ ᱠᱚᱣᱟ, ᱳ ᱦᱚ ᱦᱚ ᱨᱮ, ᱠᱷᱟᱹᱞᱤ ᱫᱟᱠᱟ ᱢᱟ ᱞᱟᱡ ᱵᱷᱤᱛᱤᱨ ᱛᱮ ᱵᱚᱞᱚᱱᱟ᱾ ᱟᱫᱚ ᱠᱷᱟᱹᱞᱤ ᱪᱟᱥ ᱛᱮ ᱤᱧ ᱨᱟᱠᱟᱵ ᱞᱮᱠᱷᱟᱱ ᱜᱮ ᱦᱩᱭᱱᱟ, ᱩᱛᱩ ᱫᱚ ᱵᱟᱹᱧ ᱩᱭᱦᱟᱹᱨᱚᱜᱼᱟ᱾ ᱜᱟᱱ ᱟᱠᱟᱱᱟ, ᱜᱟᱱ ᱟᱠᱟᱱᱟ ᱯᱩᱨᱟᱹ ᱵᱮᱥ ᱴᱷᱤᱠ᱾ ᱦᱟᱯᱮ ᱟᱨ ᱪᱮᱫ ᱠᱚᱧ ᱨᱚᱦᱚᱭᱟ, ᱚᱱᱟ ᱠᱟᱹᱴᱤᱡ ᱤᱧ ᱧᱮᱞ ᱵᱟᱲᱟ ᱞᱮᱜᱮ᱾ ᱡᱚᱦᱟᱨ ᱜᱮ᱾ ᱦᱚᱸ, ᱡᱚᱦᱟᱨ ᱜᱮ᱾ ᱡᱚᱦᱟᱨ ᱜᱮ ᱛᱟᱹᱨᱩᱵ ᱜᱚᱢᱠᱮ, ᱡᱚᱦᱟᱨ ᱜᱮ᱾ ᱦᱚᱸ᱾ ᱫᱮᱭ, ᱟᱹᱰᱤ ᱠᱟᱹᱢᱤ ᱨᱮ ᱦᱮᱡ ᱦᱩᱭ ᱞᱮᱱᱟ ᱥᱮ? ᱮᱱᱟᱝ ᱠᱷᱚᱱ ᱤᱧ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ᱾ ᱟᱪᱪᱷᱟ᱾ ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱦᱟᱱᱮ ᱡᱮ ᱩᱱ ᱦᱤᱞᱳᱜ 100 ᱴᱟᱠᱟ ᱤᱧ ᱮᱢᱟᱫ ᱢᱮ ᱛᱟᱦᱮᱸᱫ ᱫᱚ᱾ ᱦᱳᱭ, ᱦᱳᱭ, ᱢᱩᱱᱜᱟᱹ ᱵᱟᱠᱷᱨᱟ, ᱢᱩᱱᱜᱟᱹ᱾ ᱦᱳᱭ, ᱦᱳᱭ, ᱢᱩᱱᱜᱟᱹ ᱫᱟᱨᱮ ᱵᱟᱠᱷᱨᱟ᱾ ᱦᱳᱭ, ᱦᱳᱭ᱾ ᱦᱳᱭ, ᱱᱚᱣᱟ ᱢᱩᱱᱜᱟᱹ ᱫᱟᱨᱮ ᱤᱫᱤ ᱜᱤᱧ ᱦᱮᱡ ᱟᱠᱟᱱᱟ ᱛᱮᱦᱮᱧ ᱫᱚ᱾ ᱤᱫᱤ ᱩᱛᱟᱹᱨ ᱜᱮ? ᱦᱳᱭ, ᱤᱫᱤ ᱩᱛᱟᱹᱨ ᱜᱮ᱾ ᱢᱟᱲᱟᱝ ᱨᱮ ᱯᱩᱨᱟᱹ ᱯᱩᱭᱥᱟᱹ 100 ᱴᱟᱠᱟᱧ ᱮᱢ ᱦᱩᱭ ᱠᱟᱜ ᱢᱮ ᱫᱚ᱾ ᱟᱪᱪᱷᱟ, ᱴᱷᱤᱠ ᱜᱮᱭᱟ᱾ ᱫᱟᱨᱮ ᱛᱚ ᱫᱟᱨᱮ᱾ ᱦᱳᱭ, ᱫᱟᱨᱮ, ᱴᱷᱤᱠ, ᱴᱷᱤᱠ᱾ ᱢᱩᱱᱜᱟᱹ ᱫᱟᱨᱮ᱾ ᱦᱳᱭ, ᱦᱳᱭ᱾ ᱛᱩᱨᱩᱭ ᱜᱚᱴᱟᱝ᱾ ᱦᱳᱭ, ᱦᱳᱭ, ᱛᱩᱨᱩᱭ ᱜᱚᱴᱟᱝ᱾ ᱦᱳᱭ᱾ ᱟᱪᱪᱷᱟ, ᱢᱟᱫ ᱫᱟᱨᱮ ᱤᱫᱤ ᱞᱮᱠᱷᱟᱱ ᱵᱟᱝ ᱜᱟᱱᱚᱜᱼᱟ? ᱪᱮᱫ? ᱢᱟᱫ ᱫᱟᱨᱮ ᱠᱚᱨᱮ ᱢᱩᱱᱜᱟᱹ ᱫᱟᱨᱮ ᱛᱮ? ᱚᱱᱟ ᱠᱟᱛᱷᱟ ᱫᱚ ᱵᱟᱹᱧ ᱞᱟᱹᱭᱮᱜᱼᱟ᱾ ᱦᱳᱭ᱾ ᱤᱧᱤᱧ ᱞᱟᱹᱭᱮᱜᱼᱟ, ᱫᱟᱨᱮ ᱛᱚ ᱫᱟᱨᱮ, ᱢᱟᱫ ᱫᱟᱨᱮ ᱵᱟᱠᱷᱟᱡ ᱥᱤᱸᱫᱩᱨᱤᱡ ᱫᱟᱨᱮ᱾ ᱭᱟ, ᱵᱟᱝᱟ, ᱤᱧ ᱫᱚ ᱢᱟᱫ ᱫᱟᱨᱮ ᱵᱟᱠᱷᱨᱟ ᱫᱚ ᱯᱩᱭᱥᱟᱹ ᱫᱚ ᱵᱟᱹᱧ ᱮᱢ ᱠᱟᱜ ᱢᱮ ᱫᱚ᱾ ᱢᱩᱱᱜᱟᱹ ᱫᱟᱨᱮ ᱵᱟᱠᱷᱨᱟ᱾ ᱦᱳᱭ, ᱢᱩᱱᱜᱟᱹ ᱫᱟᱨᱮ ᱵᱟᱠᱷᱨᱟ᱾ ᱵᱩᱡᱷᱟᱹᱣ ᱫᱟᱲᱮᱭᱟᱜ ᱠᱟᱱᱟᱢ ᱴᱷᱤᱠ? ᱦᱮᱸ, ᱦᱮᱸ, ᱟᱫᱚ ᱵᱩᱡᱷᱟᱹᱣ᱾ ᱤᱧ ᱫᱚ ᱢᱩᱱᱜᱟᱹ ᱫᱟᱨᱮ ᱞᱚᱜᱚᱱ ᱮᱢᱟᱹᱧ ᱢᱮ, ᱤᱧ ᱫᱚ ᱛᱩᱨᱩᱭ ᱜᱚᱴᱟᱝ ᱤᱫᱤᱭᱟ᱾ ᱦᱳᱭ ᱡᱮ ᱟᱢᱮᱢ ᱡᱟᱦᱟᱸ ᱞᱮᱠᱟᱢ ᱞᱟᱹᱭᱮᱜᱼᱟ, ᱡᱮᱢᱚᱱ ᱢᱩᱱᱜᱟᱹ ᱫᱟᱨᱮ ᱱᱚᱰᱮᱧ ᱥᱟᱵ ᱠᱟᱜᱼᱟ᱾ ᱚᱱᱟ ᱢᱟᱜ ᱦᱩᱭᱩᱜᱼᱟ᱾ ᱥᱟᱵ ᱫᱚ ᱵᱟᱝᱟ᱾ ᱦᱮᱸ᱾ ᱟᱯᱮ ᱚᱲᱟᱜ ᱨᱮ ᱯᱩᱨᱟᱹ ᱢᱮᱱᱟᱜ ᱫᱚ᱾ ᱢᱮᱱᱟᱜᱼᱟ ᱡᱮ, ᱚᱱᱟ ᱢᱤᱫᱴᱮᱱ, ᱚᱱᱟ ᱵᱟᱝ ᱢᱟᱜ ᱥᱟᱱᱟᱧ ᱠᱟᱱᱟ, ᱵᱩᱡᱷᱟᱹᱣ᱾ ᱵᱟᱝ ᱢᱟᱜ ᱡᱩᱫᱤ ᱵᱟᱭ ᱢᱟᱜ ᱥᱟᱱᱟᱭᱮᱫ ᱢᱮᱭᱟ, ᱛᱚᱵᱮ ᱠᱷᱟᱱ ᱯᱩᱭᱥᱟᱹ ᱫᱚ ᱪᱮᱫᱟᱜ ᱮᱢ ᱦᱟᱛᱟᱣ ᱠᱮᱫᱟ? ᱯᱩᱭᱥᱟᱹ ᱵᱟᱝ? ᱦᱳᱭ᱾ ᱦᱳᱭ, ᱴᱷᱤᱠ ᱜᱮᱭᱟ, ᱮᱢ ᱨᱩᱣᱟᱹᱲ ᱠᱟᱜ ᱛᱟᱢᱟ, ᱯᱩᱭᱥᱟᱹᱧ ᱮᱢ ᱨᱩᱣᱟᱹᱲ ᱟᱢᱟ᱾ ᱦᱩᱭᱱᱟ? ᱦᱮᱸ? ᱫᱮ᱾ ᱱᱤᱛ ᱜᱮ᱾ ᱦᱳᱭ, ᱱᱤᱛ ᱜᱚᱜ ᱜᱮ᱾ ᱟᱢ ᱫᱟᱨᱮ ᱵᱟᱢ ᱮᱢᱚᱜᱼᱟ, ᱯᱩᱭᱥᱟᱹ ᱮᱢ ᱠᱟᱜ ᱛᱤᱧ ᱢᱮ᱾ ᱱᱤᱛᱮᱢ ᱮᱢᱟ, ᱯᱩᱭᱥᱟᱹ ᱢᱟᱲᱟᱝ ᱨᱮᱢ ᱮᱢ ᱠᱟᱣᱫᱤᱧᱟ᱾ ᱦᱚᱸ᱾ ᱥᱟᱸᱜᱮ ᱥᱟᱝ ᱫᱚ ᱯᱩᱭᱥᱟᱹ ᱫᱚ ᱵᱟᱝ ᱧᱟᱢᱚᱜᱼᱟ, ᱡᱟᱦᱟᱸᱭ ᱜᱮᱢ ᱮᱢᱟᱭᱟ, ᱠᱤᱪᱷᱩ ᱫᱤᱱ ᱯᱚᱨᱮ ᱧᱟᱢᱚᱜᱼᱟ᱾ ᱤᱧᱟᱹᱜ ᱯᱩᱭᱥᱟᱹ ᱫᱚ᱾ ᱦᱳᱭ, ᱮᱱᱛᱮ ᱨᱮᱦᱚᱸ ᱠᱟᱹᱴᱤᱡ ᱚᱠᱛᱚᱧ ᱠᱷᱚᱡᱚᱜᱼᱟ, ᱠᱟᱞᱚᱢ ᱠᱚᱥᱮ ᱤᱧ ᱮᱢ ᱨᱩᱣᱟᱹᱲᱟᱢᱟ᱾ ᱪᱮᱫ ᱭᱟ? ᱦᱮᱸ? ᱠᱟᱞᱚᱢᱮᱢ ᱞᱟᱹᱭ ᱫᱚ? ᱦᱳᱭ, ᱟᱢ ᱫᱚ ᱪᱮᱫ 1 ᱞᱟᱠᱷ ᱴᱟᱠᱟᱢ ᱤᱫᱤ ᱠᱟᱜᱼᱟ? ᱠᱟᱞᱚᱢᱮᱢ ᱞᱟᱹᱭ ᱫᱚ? 1 ᱞᱟᱠᱷ᱾ ᱚᱠᱚᱭ 1 ᱞᱟᱠᱷ ᱴᱟᱠᱟ ᱤᱫᱤᱭᱟᱠᱚ, 1 ᱞᱟᱠᱷ, 2 ᱞᱟᱠᱷ, ᱱᱩᱠᱩ ᱫᱚ ᱠᱟᱞᱚᱢ ᱠᱚᱥᱮᱱ ᱠᱚ ᱱᱚᱣᱟ ᱫᱚ ᱴᱟᱭᱤᱢ ᱠᱚ ᱠᱷᱚᱡᱚᱜᱼᱟ᱾ ᱢᱟᱱᱮ ᱢᱤᱫ ᱥᱮᱨᱢᱟ? ᱢᱤᱫ ᱥᱮᱨᱢᱟ᱾ ᱟᱪᱪᱷᱟ᱾ ᱚᱠᱟ ᱡᱮ ᱢᱮᱛᱟᱜ ᱠᱟᱱᱟ ᱠᱚ᱾ ᱟᱢᱟᱜ 100 ᱴᱟᱠᱟ, 100 ᱢᱟᱱᱮ 1 ᱜᱷᱚᱱᱴᱟ ᱯᱚᱨᱮ ᱜᱮ ᱯᱩᱨᱟᱹᱢ ᱪᱟᱯᱟᱫ ᱥᱚᱸᱜᱮ ᱥᱚᱸᱜᱮ᱾ ᱟᱫᱚ ᱤ ᱡᱟᱞᱟ ᱨᱮᱢ ᱤᱧ ᱫᱚ ᱱᱚᱣᱟ ᱠᱚᱫᱚ ᱵᱟᱹᱧ ᱟᱸᱡᱚᱢᱟ᱾ ᱥᱚᱸᱜᱮ ᱥᱚᱸᱜᱮᱢ ᱠᱚᱭᱤᱧ ᱠᱟᱱᱟ᱾ ᱮᱢ ᱠᱟᱜ ᱛᱤᱧᱟ 100 ᱴᱟᱠᱟ᱾ ᱟᱫᱚᱧ ᱠᱷᱚᱨᱪᱚ ᱠᱮᱫ ᱫᱚ ᱵᱟᱢ ᱵᱩᱡᱷᱟᱹᱣᱮᱫᱼᱟ ᱪᱮᱫᱟᱜ? ᱡᱩᱫᱤᱢ ᱠᱷᱚᱨᱪᱚ ᱠᱟᱜ, ᱛᱚᱵᱮ ᱠᱷᱟᱱ ᱫᱟᱨᱮ ᱦᱚᱸ ᱵᱟᱢ ᱮᱢᱚᱜ ᱠᱟᱱᱟ, ᱯᱩᱭᱥᱟᱹ ᱦᱚᱸ ᱵᱟᱢ ᱮᱢᱚᱜ ᱠᱟᱱᱟ᱾ ᱟᱹᱰᱤ ᱜᱟᱱ ᱵᱚᱦᱚᱜ ᱮᱢ ᱞᱚᱞᱚ ᱠᱮᱫ ᱛᱤᱧᱟ᱾ ᱵᱟᱹᱧ ᱮᱢᱚᱜᱼᱟ, ᱵᱟᱹᱧ ᱮᱢᱚᱜᱼᱟ᱾ ᱪᱮᱫ ᱮᱢ ᱞᱟᱹᱭ ᱠᱮᱜᱼᱟ? ᱵᱟᱹᱧ ᱮᱢᱚᱜᱼᱟ᱾ ᱟᱢᱟᱜ ᱵᱚᱦᱚᱜ ᱫᱚ ᱵᱟᱝ, ᱤᱧᱟᱹᱜ ᱵᱚᱦᱚᱜ ᱞᱚᱞᱚ ᱠᱮᱜᱼᱟ᱾ ᱞᱚᱞᱚ, ᱵᱟᱹᱧ ᱮᱢᱚᱜ ᱜᱮ, ᱪᱤᱠᱟᱹᱭᱮᱱᱟᱢ? ᱵᱟᱢ ᱮᱢᱚᱜᱼᱟ? ᱟᱨ ᱚᱠᱟᱛᱮᱢ ᱪᱟᱞᱟᱣᱱᱟ? ᱵᱟᱢ ᱮᱢᱚᱜᱼᱟ ᱛᱚ? ᱦᱚᱣ, ᱴᱷᱤᱠ ᱜᱮᱭᱟ᱾ ᱟᱨ ᱤᱧᱟᱹᱜ ᱯᱩᱭᱥᱟᱹ ᱪᱤᱠᱟᱹᱛᱮ ᱵᱟᱢ ᱮᱢᱚᱜᱼᱟ ᱟᱨ ᱪᱤᱠᱟᱹᱛᱤᱧ ᱟᱹᱫᱟᱹᱭ ᱢᱮᱭᱟ, ᱚᱱᱟ ᱫᱚ ᱤᱧ ᱫᱚ ᱵᱮᱥ ᱴᱷᱤᱠᱤᱧ ᱵᱟᱲᱟᱭᱟ᱾ ᱡᱟᱫᱩ ᱪᱤᱲᱤᱭᱟ, ᱮ ᱠᱚᱱ ᱞᱟᱜᱟ ᱡᱟᱫᱩ ᱪᱤᱲᱤᱭᱟ, ᱮ ᱡᱟᱫᱩ ᱪᱤᱲᱤᱭᱟ, ᱡᱟᱫᱩ ᱪᱤᱲᱤᱭᱟ, ᱟᱯᱠᱟ ᱯᱷᱤᱭᱩᱪᱟᱨ ᱢᱟᱞᱟᱢᱟᱞ ᱦᱳ ᱡᱟᱭᱮᱜᱟ᱾ ᱦᱟᱯᱮ, ᱦᱟᱯᱮ ᱜᱚᱢᱠᱮ, ᱦᱟᱯᱮ᱾ ᱦᱚᱸ᱾ ᱱᱩᱭ ᱫᱚ ᱪᱮᱬᱮ, ᱪᱤᱞᱤ ᱪᱮᱬᱮ ᱛᱮ? हाँ, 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 ये चेणे है, लेकिन ये जादू चिड़िया है। क्या बोला? क्या बोला? ये जादू चिड़िया। ओ भाई। हाँ, ठीक है, ठीक है, ठीक है। भैया, ठीक है, हम हाँ, ठीक है, ठीक है। ओ भैया, हम पहले पहचान है, बाजार है। था। ᱮ ᱵᱟᱵᱟ, ᱵᱟᱡᱟᱨ ᱥᱟᱹᱨᱤᱜᱮ, ᱥᱟᱹᱨᱤᱜᱮ, ᱱᱩᱭ ᱡᱩᱫᱤ ᱤᱫᱤᱭᱮᱭᱟ, ᱱᱤᱦᱟᱹᱛᱤᱧ ᱠᱤᱥᱟᱹᱬ ᱩᱛᱟᱹᱨᱚᱜᱼᱟ᱾ आपका फ्यूचर ᱢᱟᱞᱟᱢᱟᱞ ᱦᱳ ᱡᱟᱭᱮᱜᱟ᱾ ᱢᱟᱞᱟᱢᱟᱞ, ᱦᱮᱸ? ᱦᱚᱸ᱾ ᱛᱚᱵᱮ ᱟᱢ ᱵᱟᱢ ᱤᱫᱤ? ᱤᱧᱟᱹᱜ ᱯᱩᱭᱥᱟᱹ ᱵᱟᱹᱱᱩᱜᱼᱟ᱾ ᱯᱩᱭᱥᱟᱹ ᱤᱧ ᱢᱟ ᱨᱮᱸᱜᱮᱡ ᱦᱚᱲ ᱠᱟᱹᱱᱟᱹᱧ᱾ ᱚᱱᱟ ᱠᱷᱟᱹᱛᱤᱨ ᱤᱧ ᱵᱟᱹᱧ ᱤᱫᱤ ᱫᱟᱲᱮᱭᱟᱜ ᱠᱟᱱᱟ᱾ ᱦᱟᱱᱮ ᱦᱤᱞᱳᱜ ᱤᱧ ᱵᱟᱡᱟᱨ ᱨᱮ ᱧᱮᱞ ᱞᱮᱫᱮᱭᱟ᱾ ᱟᱪᱪᱷᱟ, ᱟᱪᱪᱷᱟ᱾ ᱩᱱᱤᱧ ᱤᱫᱤ ᱠᱮᱭᱟ, ᱤᱧᱟᱹᱜ ᱯᱩᱭᱥᱟᱹ ᱵᱟᱹᱱᱩᱜᱼᱟ᱾ ᱮᱴᱟᱜ ᱦᱚᱲ ᱠᱚ ᱤᱫᱤ ᱵᱟᱲᱟ, ᱮᱴᱟᱜ ᱦᱚᱲ ᱠᱚ ᱤᱫᱤ ᱠᱟᱛᱮ ᱫᱩᱥᱨᱟ ᱞᱳᱜ ᱞᱮ ᱜᱟᱭᱟ᱾ ज्यादा ज्यादा ला गया। वो किसान होगा। हम बिहार का आदमी है, हम सोच बोलता है। ठीक है, ठीक है। ओ, गाड़ी मोटर किन गया ना? हाँ, किन गया। ओ, मालामाल हो जाए। ᱤᱫᱤᱭᱮᱢ, ᱤᱫᱤᱭᱮᱢ᱾ ᱦᱮᱸ, परिवर्तन हो जाए। ᱤᱫᱤᱭᱮᱢ, ᱱᱤᱦᱟᱹᱛ ᱠᱤᱥᱟᱹᱬ ᱩᱛᱟᱹᱨᱚᱜᱼᱟ᱾ ओ भैया, ये एक पीस है। एक पीस, और नहीं। कितना दाम, दाम, प्राइस, हाँ? ओनली 10,000। ᱦᱮᱸ? 10,000। 10 ᱴᱟᱠᱟ? 10,000। 10,000, 10,000, 10,000। 10,000? 10,000। 10,000 ᱨᱮᱭᱟᱜ ᱯᱩᱭᱥᱟᱹ ᱢᱟᱭᱟ ᱵᱟᱹᱱᱩᱜᱼᱟ᱾ ᱵᱟᱹᱱᱩᱜᱼᱟ᱾ ᱦᱮᱸ? ᱭᱟ, ᱦᱤᱞᱤ ᱟᱹᱠᱷᱨᱤᱧ ᱞᱮᱫᱮ ᱫᱚ ᱥᱩᱠᱨᱤ᱾ ᱥᱩᱠᱨᱤ, ᱦᱳᱭ, ᱴᱷᱤᱠ ᱠᱟᱛᱷᱟ᱾ ᱴᱷᱤᱠ, ᱴᱷᱤᱠ᱾ ᱚ, ᱥᱩᱠᱨᱤ ᱠᱟ ᱯᱚᱭᱥᱟ ᱦᱟᱢ ᱞᱳᱜ ᱫᱮ ᱡᱟᱭᱮᱜᱟ᱾ ᱚ, ᱠᱟᱞ ᱥᱮ ᱰᱚᱵᱚᱞ, ᱰᱚᱵᱚᱞ, ᱴᱨᱤᱯᱚᱞ ᱰᱚᱵᱚᱞ ᱦᱳ ᱡᱟᱭᱮᱜᱟ᱾ ᱥᱩᱠᱨᱤᱢ ᱟᱹᱠᱷᱨᱤᱧ ᱠᱮᱫᱮᱭᱟ ᱟᱨ 10ᱴᱤ ᱜᱟᱱᱮᱢ ᱥᱩᱠᱨᱤ ᱟᱨ ᱥᱩᱠᱨᱤ ᱦᱳ ᱡᱟᱭᱮᱜᱟ ᱱᱟ? ᱦᱟᱸ, ᱦᱳ ᱡᱟᱭᱮᱜᱟ᱾ ᱚ, ᱯᱚᱭᱥᱟ ᱰᱚᱵᱚᱞ, ᱰᱚᱵᱚᱞ᱾ ᱥᱩᱠᱨᱤ ᱦᱳ ᱡᱟᱭᱮᱜᱟ᱾ ᱮ ᱵᱟᱯ ᱨᱮ᱾ ᱥᱚᱵ ᱠᱩᱪ ᱦᱳ ᱡᱟᱭᱮᱜᱟ, ᱜᱟᱰᱤ, ᱢᱚᱴᱚᱨ, ᱥᱚᱵ᱾ ᱤᱥᱠᱳ ᱠᱷᱟᱞᱤ ᱴᱟᱝ ᱫᱮᱱᱟ ᱦᱟᱭ᱾ ᱴᱟᱝ ᱫᱮᱱᱟ ᱦᱟᱭ᱾ ᱚᱨ ᱜᱷᱚᱨ ᱯᱟᱨ᱾ ᱠᱷᱟᱱᱟ ᱠᱭᱟ ᱠᱷᱤᱞᱟᱩᱝᱜᱟ? ᱠᱷᱟᱱᱟ ᱟᱯᱠᱟ ᱵᱟᱥᱠᱮ ᱫᱟᱠᱟ, ᱵᱟᱥᱠᱮ ᱫᱟᱠᱟ ᱱᱟᱦᱤ? ᱦᱟᱸ, ᱪᱚᱞᱛᱟ ᱦᱟᱭ᱾ ᱵᱟᱥᱠᱮ ᱫᱟᱠᱟ ᱵᱷᱤ ᱪᱟᱞᱮᱜᱟ ᱱᱟ? ᱭᱮ ᱫᱷᱚᱱᱤ ᱦᱳ ᱡᱟᱭᱮᱜᱟ, ᱠᱤᱥᱟᱹᱬ ᱦᱳ ᱡᱟᱭᱮᱜᱟ᱾ ᱫᱮᱠᱷᱳ, ᱫᱮᱠᱷᱳ, ᱵᱷᱟᱭᱟ ᱠᱳ ᱛᱷᱚᱲᱟ ᱫᱮᱠᱷᱟᱣ, ᱦᱮᱸ? ᱫᱮᱠᱷᱟᱣ᱾ ᱴᱷᱤᱠ ᱦᱮ, ᱴᱷᱤᱠ ᱦᱮ, ᱦᱮᱸ? ᱭᱮ ᱡᱟᱫᱩ ᱪᱤᱲᱤᱭᱟ ᱦᱮ ᱵᱷᱟᱭᱟ᱾ ᱡᱟᱫᱩ ᱪᱤᱲᱤᱭᱟ᱾ ᱦᱮᱸ, ᱡᱟᱫᱟ ᱢᱚᱛ नहीं सोच। अच्छा। ᱟᱹᱰᱤ ᱜᱟᱱ ᱠᱚ ᱤᱫᱤ ᱞᱮᱫ ᱠᱚᱣᱟ ᱵᱟᱡᱟᱨ ᱨᱮ, ᱵᱩᱡᱷᱟᱹᱣ? हम लेकर आता है। ठीक है, ठीक है। लेकर आता है। हम पैसा हम देंगे ना। ठीक है, ठीक है। ᱮᱞᱮ, ᱪᱟᱞᱟᱣ, ᱮᱞᱟ, ᱡᱟ᱾ ᱯᱩᱨᱟᱹ ᱪᱟᱞᱟᱣ ᱮᱱᱟ᱾ ᱦᱮᱸ᱾ ᱪᱮᱞᱮ, 10,000 ᱮᱢ ᱜᱟᱸᱰᱟᱣ ᱠᱮᱫᱮᱭᱟ᱾ ᱚᱱᱟ ᱨᱮ 2,000 ᱱᱤᱦᱟᱹᱛᱤᱢ ᱤᱢᱟᱹᱧᱟ᱾ ᱵᱟᱠᱷᱟᱱ ᱴᱷᱤᱠ ᱜᱮᱭᱟ᱾ ᱛᱮᱦᱮᱧ ᱯᱩᱨᱟᱹ ᱡᱚᱢ ᱧᱩ ᱯᱟᱨᱴᱤ ᱫᱟᱭᱤᱛᱛᱚ ᱤᱧᱟᱜ᱾ ᱴᱷᱤᱠ ᱜᱮᱭᱟ᱾ ᱦᱮᱞᱟ, ᱟᱨᱚ 2,000 ᱴᱟᱠᱟᱧ ᱮᱢᱟᱢᱟ᱾ ᱴᱷᱤᱠ ᱜᱮᱭᱟ, ᱱᱩᱭ ᱴᱷᱤᱠ ᱜᱮᱭᱟ᱾ 100 ᱴᱟᱠᱟ ᱞᱟᱹᱜᱤᱫ ᱤᱧ ᱥᱟᱶ ᱠᱟᱹᱭᱡᱟᱹᱭᱮᱱᱟᱭ᱾ ᱦᱮᱞᱟ, ᱢᱩᱱᱜᱟᱹ ᱫᱟᱨᱮ ᱤᱢᱟᱹᱧᱟ ᱢᱮᱱᱛᱮ᱾ ᱠᱤᱱᱛᱩ ᱢᱩᱱᱜᱟᱹ ᱫᱟᱨᱮ ᱵᱟᱭ ᱮᱢᱟᱫᱤᱧᱟ, ᱠᱟᱹᱭᱡᱟᱹᱭᱮᱱᱟᱭ᱾ ᱱᱚᱣᱟ ᱛᱮ ᱛᱮᱦᱮᱧ 100 ᱴᱟᱠᱟ ᱞᱟᱹᱜᱤᱫ 10,000 ᱴᱟᱠᱟ ᱮᱢᱚᱜ ᱠᱟᱱᱟ᱾ ᱢᱟᱫ ᱞᱟᱴᱟ ᱠᱷᱚᱱᱟᱜ ᱮᱢ ᱧᱟᱢ ᱟᱹᱜᱩ ᱠᱟᱫᱮᱭᱟ ᱪᱮᱛᱟᱭᱟ? ᱦᱳᱭ ᱵᱟ ᱪᱮᱛᱟ, ᱭᱟ, ᱱᱚᱣᱟ ᱡᱟᱹᱱᱩᱢ ᱢᱟᱫ ᱫᱟᱨᱮ ᱴᱷᱮᱱ ᱫᱟᱬᱟ ᱵᱟᱲᱟᱭᱮᱫ ᱛᱟᱦᱮᱸᱫ᱾ ᱦᱮᱞᱟ, ᱱᱩᱭ ᱥᱟᱵ ᱠᱟᱛᱮ, ᱟᱫᱚ ᱱᱩᱜᱼᱩ ᱱᱩᱭ ᱠᱷᱟᱹᱛᱤᱨ ᱜᱮ ᱱᱚᱣᱟ ᱠᱚᱫᱚ ᱵᱟᱦᱟᱱᱟ ᱦᱩᱭᱩᱜ ᱠᱟᱱᱟ ᱥᱮ, ᱱᱚᱣᱟ 100 ᱴᱟᱠᱟ ᱞᱟᱹᱜᱤᱫ᱾ 100 ᱴᱟᱠᱟ ᱞᱟᱹᱜᱤᱫ 10,000᱾ 10,000 ᱠᱷᱚᱱᱟᱜ ᱤᱧ 2,000 ᱱᱤᱦᱟᱹᱛᱤᱢ ᱤᱢᱟᱹᱧᱟ, ᱚᱞ ᱵᱚᱛ ᱤᱧ ᱮᱢᱟᱢᱟ᱾ ᱦᱮᱞᱟ, ᱴᱷᱤᱠ ᱜᱮᱭᱟ, ᱴᱷᱤᱠ ᱜᱮᱭᱟ, ᱤᱧ ᱪᱟᱞᱟᱣ ᱞᱮᱱ ᱜᱮ, ᱦᱮᱸ? ᱦᱚᱸ, ᱴᱷᱤᱠ ᱜᱮᱭᱟ᱾ ᱢᱟ ᱛᱚᱵᱮ᱾ ᱮ ᱜᱚ, ᱚᱠᱟᱛᱮᱢ ᱪᱟᱞᱟᱣ ᱞᱮᱱᱟ? ᱦᱮᱸ? ᱚᱠᱟᱛᱮᱢ ᱪᱟᱞᱟᱣ ᱞᱮᱱᱟ? ᱚᱠᱟᱛᱮᱧ ᱥᱮᱱ ᱞᱮᱱᱟ? ᱦᱮᱸ? ᱮ ᱜᱚ, ᱟᱞᱚᱢ ᱦᱩᱨᱤᱭᱟ᱾ ᱪᱮᱫᱟᱜ? ᱦᱮᱸ? ᱪᱮᱫ ᱠᱷᱟᱹᱛᱤᱨ? ᱢᱤᱫᱴᱟᱝ ᱠᱤᱥᱟᱹᱬᱟᱜ ᱡᱤᱱᱤᱥᱤᱧ ᱟᱹᱜᱩ ᱠᱟᱜᱼᱟ᱾ ᱠᱤᱥᱟᱹᱬᱟᱜ? ᱦᱳᱭ᱾ ᱱᱩᱭ ᱫᱚ ᱪᱤᱞᱤ? ᱱᱩᱜᱼᱩ ᱱᱩᱭ ᱜᱮ, ᱱᱩᱭ ᱜᱮ ᱠᱤᱥᱟᱹᱬᱟᱜ ᱡᱤᱱᱤᱥ ᱢᱟ᱾ ᱱᱩᱭ? ᱦᱳᱭ᱾ ᱪᱤᱠᱟᱹᱛᱮ? ᱢᱤᱫᱴᱟᱝ ᱩᱱᱤ ᱵᱤᱦᱟᱨ ᱨᱤᱱᱤᱡ ᱦᱤᱱᱫᱤ ᱦᱚᱲ, ᱦᱮᱸ? ᱦᱮᱸ᱾ ᱩᱱᱤ ᱢᱮᱛᱟ ᱫᱤᱧᱟᱭ, ᱱᱩᱜᱼᱩ ᱱᱩᱭ ᱪᱮᱬᱮ, ᱱᱩᱭ ᱫᱚ ᱡᱟᱹᱫᱩ ᱪᱮᱬᱮ ᱠᱚ ᱢᱮᱛᱟᱭᱟ, ᱦᱮᱸ? ᱱᱩᱜᱼᱩ ᱱᱩᱭ ᱪᱮᱬᱮ ᱡᱩᱫᱤᱢ ᱫᱚᱦᱚᱭᱟ ᱚᱲᱟᱜ ᱨᱮ, ᱦᱮᱸ? ᱯᱩᱨᱟᱹ ᱯᱩᱭᱥᱟᱹ ᱠᱚ ᱰᱚᱵᱚᱞᱚᱜ ᱛᱟᱢᱟ᱾ ᱥᱟᱹᱨᱤ? ᱯᱩᱨᱟᱹᱢ ᱠᱤᱥᱟᱹᱬ ᱩᱛᱟᱹᱨᱚᱜᱼᱟ᱾ ᱮ ᱵᱟᱯ ᱨᱮ᱾ ᱥᱟᱹᱨᱤ ᱥᱮ? ᱩᱱᱤ ᱡᱮ ᱴᱮᱯᱨᱚ, ᱴᱮᱯᱨᱚ᱾ ᱦᱮᱸ᱾ ᱴᱮᱯᱨᱚ ᱯᱟᱨᱟᱭ ᱢᱮᱛᱟ ᱫᱤᱧᱟᱭ᱾ ᱪᱮᱫ ᱢᱮᱛᱟᱜ ᱢᱮᱭᱟ? ᱩᱱᱤ ᱞᱟᱹᱭᱮᱫᱼᱟᱭ, ᱤᱧᱤᱧ ᱦᱟᱛᱟᱣ ᱠᱮᱭᱟ ᱦᱩᱱᱟᱹᱝ᱾ ᱦᱮᱸ᱾ ᱟᱡ ᱴᱷᱮᱡ ᱯᱩᱭᱥᱟᱹ ᱵᱟᱹᱱᱩᱜ ᱛᱮ ᱵᱟᱭ ᱦᱟᱛᱟᱣ ᱞᱮᱫᱟ, ᱵᱟᱠᱷᱟᱡ ᱫᱚ ᱟᱡ ᱮ ᱠᱤᱥᱟᱹᱬ ᱠᱚᱜᱼᱟᱭ᱾ ᱚᱱᱟ ᱠᱷᱟᱹᱛᱤᱨ ᱤᱧ ᱪᱟᱞᱟᱣ ᱠᱟᱛᱮ ᱚᱱᱟ ᱯᱟᱠᱷᱟ ᱠᱷᱚᱡ ᱯᱩᱭᱥᱟᱹᱧ ᱟᱹᱜᱩ ᱠᱮᱜᱼᱟ᱾ ᱯᱟᱠᱷᱟ ᱠᱷᱚᱡ? ᱦᱳᱭ᱾ ᱛᱤᱱᱟᱹᱜ ᱤᱧ ᱫᱚᱦᱚ ᱞᱮᱜᱼᱟ? 10,000 ᱴᱟᱠᱟ᱾ ᱮ ᱱᱟ᱾ ᱚᱱᱟ ᱥᱩᱠᱨᱤ ᱟᱹᱠᱷᱨᱤᱧ ᱯᱩᱭᱥᱟᱹ᱾ ᱡᱟᱞᱟ, ᱡᱟᱞᱟ᱾ ᱚᱱᱟ ᱥᱩᱠᱨᱤ ᱟᱹᱠᱷᱨᱤᱧ ᱯᱩᱭᱥᱟᱹ ᱛᱮ ᱱᱩᱭᱮᱢ ᱦᱟᱛᱟᱣ ᱠᱟᱫᱮᱭᱟ? ᱦᱳᱭ᱾ ᱠᱤᱥᱟᱹᱬᱚᱜ ᱟᱞᱟᱝ ᱦᱟᱸᱜ, ᱠᱤᱥᱟᱹᱬᱚᱜ ᱟᱞᱟᱝ᱾ ᱪᱤᱞᱤ ᱪᱮᱬᱮ ᱠᱟᱱᱟᱭ ᱱᱩᱭ ᱫᱚ? ᱩᱱᱤ ᱡᱟᱹᱫᱩ ᱪᱮᱬᱮ᱾ ᱡᱟᱹᱫᱩ ᱪᱮᱬᱮ ᱠᱟᱱᱟᱭ᱾ ᱦᱮᱸ? ᱱᱩᱭ ᱡᱟᱹᱫᱩ ᱪᱮᱬᱮ ᱠᱟᱱᱟᱭ᱾ ᱦᱮᱸ? ᱟᱢ ᱫᱚ ᱥᱤᱛᱩᱝ ᱵᱮᱲᱟ ᱨᱮᱢ ᱜᱟᱸᱰᱟ ᱦᱚᱪᱚ ᱟᱠᱟᱱᱟ᱾ ᱜᱟᱸᱰᱟ ᱦᱚᱪᱚ ᱟᱠᱟᱱᱟ? ᱟᱨ ᱵᱟ ᱪᱮᱛᱟ᱾ ᱪᱤᱠᱟᱹᱛᱮ? ᱱᱩᱭ ᱫᱚ ᱪᱤᱠᱟᱹ ᱡᱟᱹᱫᱩ ᱪᱮᱬᱮ ᱱᱩᱭ ᱢᱟ ᱟᱵᱚᱣᱟᱜ ᱪᱷᱟᱴᱠᱟ ᱨᱮᱠᱚ ᱫᱚᱱ ᱵᱟᱲᱟᱭᱮᱫ ᱫᱚ ᱱᱚᱝᱠᱟᱱ ᱠᱚ ᱪᱮᱬᱮ ᱢᱟ᱾ ᱮ ᱜᱚ, ᱥᱟᱹᱨᱤᱢ ᱞᱟᱹᱭᱮᱜᱼᱟ? ᱱᱚᱝᱠᱟᱱ ᱠᱚ ᱪᱮᱬᱮ ᱟᱵᱚᱣᱟᱜ ᱪᱷᱟᱴᱠᱟ ᱥᱮᱫ ᱨᱮᱠᱚ ᱫᱚᱱ ᱵᱟᱲᱟᱭᱮᱫ ᱛᱟᱦᱮᱸᱫ᱾ ᱟᱨ ᱵᱟ ᱪᱮᱛᱟ, ᱫᱤᱱ ᱠᱮᱡ ᱠᱮᱡ ᱠᱚ ᱨᱟᱜᱮᱫ ᱫᱚ᱾ ᱪᱤᱠᱟᱹᱭᱟ? ᱪᱮᱫ ᱮᱢ ᱪᱤᱠᱟᱹᱭᱟ? ᱦᱮᱸ? ᱛᱮᱦᱮᱧ ᱠᱷᱚᱱ ᱫᱟᱠᱟ ᱦᱚᱸ ᱵᱟᱹᱧ ᱮᱢᱟᱢᱟ ᱥᱮ ᱫᱟᱜ ᱦᱚᱸ ᱵᱟᱹᱧ ᱮᱢᱟᱢᱟ, ᱚᱲᱟᱜ ᱦᱚᱸ ᱵᱟᱹᱧ ᱵᱚᱞᱚ ᱦᱚᱪᱚᱣᱟᱢᱟ᱾ ᱟᱫᱚ ᱪᱮᱫ ᱠᱷᱟᱹᱛᱤᱨ? ᱛᱤᱥᱚᱜ 10,000 ᱴᱟᱠᱟᱢ ᱮᱢᱟᱹᱧᱟ, ᱩᱱ ᱦᱤᱞᱳᱜ ᱩᱛᱟᱹᱨ ᱚᱲᱟᱜ ᱮᱢ ᱵᱚᱞᱚᱱᱟ, ᱵᱟᱠᱷᱟᱱ ᱫᱚᱧ ᱥᱤᱧ ᱵᱟᱦᱨᱮ ᱠᱟᱢᱟ᱾ ᱪᱮᱫ ᱤᱧ ᱞᱟᱹᱭᱟᱢᱟ, ᱟᱢ ᱫᱚ ᱵᱚᱠᱟ ᱪᱚᱛᱚᱫ ᱫᱚ, ᱵᱩᱫᱷᱤ ᱦᱚᱸ ᱢᱤᱫᱴᱤᱡ ᱵᱟᱹᱱᱩᱜ ᱛᱟᱢᱟ, ᱵᱚᱦᱚᱜ ᱨᱮᱫᱚ ᱪᱮᱫ ᱜᱩᱨᱤᱡ ᱠᱚ ᱥᱟᱢᱵᱟᱣ ᱠᱟᱜ ᱢᱮᱭᱟ? ᱟᱢ ᱫᱚ ᱢᱚᱱᱮ ᱢᱚᱱᱮ ᱛᱮ ᱵᱷᱟᱵᱤ ᱠᱟᱱᱟ, ᱟᱹᱰᱤ ᱪᱟᱞᱟᱠ ᱠᱚᱲᱟ᱾